ଆମେ ସବୁ ଜିନିଷ କରିସାରିବା, ତା ବାଦେ ସବୁ କିଛି କରିବା। ସରପଞ୍ଚ କାହାରେ? ସରପଞ୍ଚ ସାର୍। ଆଉ ଦିନେ ସାର୍ ମିଟିଂ କରାହେଇଥିଲା ଆମ ଇଏରେ, ସରପଞ୍ଚ ସାର୍। ସେଇଠି ସାର୍। ସେତେବେଳେ କହିଲେ କି ଆମ ଲେବର ପେମେଣ୍ଟ ରୁହେ, ସେଇ ଜେସିବିଟା ଲଗା ହେଇଛି। କିଏ କହିଲା? କିଏ କହିଲା? କିଏ କହିଲା? ᱦᱟᱸᱰᱮ ᱵᱷᱟᱲᱟ ᱢᱮᱱ ᱞᱮᱠᱟᱛᱮ᱾ ନାଇଁ ମ। ᱢᱮᱱ ᱟᱠᱟᱫ ᱵᱚᱱ᱾ ନାଇଁ ମ। କିଏ କଥା ହେଲା? ᱢᱮᱱ ᱟᱠᱟᱫ ᱯᱮ᱾ ᱟᱞᱮ ᱞᱮ ᱢᱮᱱᱮᱫᱼᱟ ᱥᱮ ᱡᱤᱥᱤᱯᱤ ᱯᱩᱭᱥᱟᱹ ᱫᱚ ᱚᱠᱟ ᱠᱷᱚᱱ ᱠᱚ ᱮᱢᱟ ᱠᱚᱣᱟ? ᱟᱞᱮ ᱦᱚᱸ ᱵᱟᱞᱮ ᱪᱮᱫ ᱟᱠᱟᱫᱼᱟ᱾ ᱛᱟᱯᱚᱨᱮ ᱚᱱᱟ ᱡᱚᱵ ᱠᱟᱨᱰ ᱠᱷᱚᱱ ᱜᱮ ᱚᱱᱟ ᱞᱮ ᱴᱷᱮᱞᱟᱣᱮᱫᱼᱟ᱾ ᱴᱷᱮᱞᱟᱣ ᱚᱱᱠᱟ ᱜᱮ᱾ ᱟᱢ ᱵᱟᱝ ᱜᱮ, ᱵᱟᱝ ᱜᱮ, ᱵᱟᱝ ᱜᱮ᱾ ᱡᱚᱢ ᱟᱠᱟᱫ ᱫᱚᱞᱮ᱾ ᱥᱟᱵ ᱠᱟᱛᱷᱟ ᱫᱚ ᱵᱟᱝ, ᱤᱧ ᱠᱩᱞᱤᱭᱮᱫ ᱠᱟᱛᱷᱟ ᱚᱱᱟ ᱫᱚ᱾ ᱵᱟᱝ, ᱚᱸᱰᱮ ᱫᱚ ᱚᱱᱟ ᱡᱚᱛᱚ ᱦᱚᱲ ᱥᱮᱛᱮᱵᱮᱞᱮ ᱠᱚᱛᱷᱟ ᱦᱮᱞᱟ᱾ ᱵᱟᱝᱟ, ᱱᱩᱠᱩ ᱥᱟᱨ ᱛᱮᱠᱚ ᱵᱚᱱ ᱠᱩᱞᱤ ᱠᱚᱣᱟ ᱪᱮᱫ ᱛᱮ ᱠᱟᱹᱢᱤᱭᱮᱫᱼᱟ ᱱᱚᱣᱟ᱾ ᱟᱨ ᱨᱮᱜᱚᱨ ᱪᱮᱠ ᱰᱮᱢ ᱵᱟᱠᱷᱟᱡ ᱵᱟᱭ ᱜᱟᱱᱚᱜᱼᱟ᱾ ଏ କାମ ସମସ୍ତେ ପାଇଛ ନା ନାଇଁ? ପାଉଛୁ। ପାଇଛୁ। ପାଇଛ ତ? ହଁ, ସମସ୍ତେ। କିଏ ପାଉନ? ସେ କହୁଛନ୍ତି କାମ ପାଉନାହାନ୍ତି ବୋଲି କହୁଛନ୍ତି ନା? ᱱᱚᱰᱮ ᱠᱟᱹᱢᱤ ᱵᱟᱨᱭᱟ ᱦᱮᱡ ᱞᱮᱱ ᱛᱟᱵᱚᱱᱟ, ᱚᱱᱟ ᱫᱚ ᱟᱹᱥᱩᱨᱜᱷᱟᱹᱴᱤ ᱟᱹᱛᱩ ᱠᱟᱱᱟ, ᱜᱨᱟᱢᱚ ᱟᱹᱥᱩᱨᱜᱷᱟᱹᱴᱤ, ᱦᱟᱢᱞᱮᱴ ᱰᱮᱣᱟ ᱠᱚᱪᱟ᱾ ᱵᱟᱨᱭᱟ ᱠᱟᱹᱢᱤ ᱛᱟᱵᱚᱱ ᱦᱮᱡ ᱞᱮᱱᱟ 10-10 ᱞᱟᱠᱷ ᱴᱟᱠᱟ ᱨᱮᱱᱟᱝ᱾ ᱥᱚᱨᱠᱟᱨᱟᱜ ᱞᱮᱠᱟᱛᱮ ᱚᱱᱟ ᱫᱚ ᱜᱨᱟᱢᱚ ᱠᱚᱨᱢᱚ ᱱᱤᱡᱩᱠᱛᱤ ᱡᱳᱡᱚᱱᱟ, ᱯᱨᱚᱫᱷᱟᱱ ᱢᱚᱱᱛᱨᱤ ᱠᱚᱫᱚ ᱵᱟᱝ ᱠᱟᱱ ᱛᱟᱵᱚᱱᱟ, MGNREG ᱨᱮᱭᱟᱜ ᱠᱟᱹᱢᱤ ᱠᱟᱱ ᱛᱟᱵᱚᱱᱟ᱾ ᱟᱫᱚ ᱨᱮᱸᱜᱮᱡ ᱦᱚᱲ ᱠᱚ ᱱᱚᱰᱮ ᱨᱟᱥᱛᱟ ᱠᱚᱨᱮ ᱠᱚ ᱱᱚᱝᱠᱟᱭᱮᱫ ᱠᱚᱣᱟ, 10 ᱡᱚᱱ 10 ᱡᱚᱱ ᱠᱚ ᱟᱹᱪᱩ ᱠᱚᱣᱟ, 10 ᱡᱚᱱ ᱫᱚᱠᱚ ᱨᱩᱣᱟᱹᱲ ᱠᱚ ᱢᱮᱛᱟ ᱠᱚᱣᱟ, ᱟᱯᱮ ᱫᱚ ᱟᱨ ᱢᱤᱫ ᱫᱤᱱ᱾ ᱟᱨ ᱠᱟᱹᱴᱤᱡ ᱠᱟᱹᱴᱤᱡ ᱦᱟᱹᱞᱠᱟᱹ ᱠᱟᱹᱢᱤ ᱨᱮᱦᱚᱸ ᱢᱮᱥᱤᱱ ᱠᱚ ᱞᱟᱜᱟᱣ ᱟᱠᱟᱫᱼᱟ᱾ ᱮᱱᱠᱷᱟᱱ ᱱᱚᱣᱟ ᱠᱚ ᱤᱫᱤ ᱠᱟᱛᱮ ᱟᱵᱚ ᱢᱮᱫ ᱥᱟᱢᱟᱝ ᱨᱮ ᱫᱚᱦᱚ ᱠᱟᱛᱮ ᱡᱟᱦᱟᱸ ᱨᱮ ᱦᱩᱱᱟᱹᱝ 10 ᱞᱟᱠᱷ ᱴᱟᱠᱟ ᱦᱚᱲᱛᱮ ᱠᱟᱹᱢᱤ ᱞᱮᱠᱷᱟᱱ ᱦᱩᱱᱟᱹᱝ ᱱᱩᱱᱟᱹᱜ ᱫᱤᱱ ᱠᱚ ᱠᱟᱹᱢᱤ ᱠᱮᱭᱟ, ᱱᱮᱥ ᱠᱷᱚᱱ ᱠᱟᱞᱚᱢ ᱢᱟᱨᱪ ᱮᱯᱨᱤᱞ ᱫᱷᱟᱹᱨᱤᱡ ᱞᱮᱵᱚᱨ ᱛᱮᱠᱚ ᱠᱚ ᱟᱹᱥᱩᱞ ᱠᱚᱜ ᱛᱟᱵᱚᱱᱟ ᱱᱚᱣᱟ ᱨᱮ᱾ ᱮᱱᱠᱷᱟᱱ ᱱᱚᱣᱟ ᱨᱮ ᱡᱟᱦᱟᱱᱟᱜ ᱛᱟᱱᱟᱜ ᱞᱮᱠᱟ, ᱮᱱᱠᱷᱟᱱ ᱚᱱᱟ ᱠᱚ ᱤᱫᱤ ᱠᱟᱛᱮ ᱡᱟᱦᱟᱸ ᱨᱮᱸᱜᱮᱡ ᱦᱚᱲᱟᱜ ᱞᱟᱡ ᱨᱮ ᱪᱷᱩᱨᱤ ᱞᱟᱜᱟᱣ ᱠᱷᱟᱹᱛᱤᱨ ᱟᱞᱮ ᱫᱚ ᱱᱚᱣᱟ ᱫᱚᱞᱮ ᱠᱚᱢᱯᱞᱮᱱ ᱟᱠᱟᱫᱼᱟ᱾ ᱟᱞᱮ ᱫᱚᱞᱮ ᱱᱚᱣᱟ ᱫᱚ ᱯᱚᱧᱪᱟᱭᱮᱛ ᱯᱚᱫᱽ ᱨᱮᱫᱚ ᱱᱚᱣᱟ ᱠᱚᱫᱚ ᱵᱟᱝ ᱦᱩᱭ ᱟᱠᱟᱱᱟ᱾ ᱚᱱᱟ ᱫᱚ ᱡᱮᱥᱤᱯᱤ ᱫᱚ 14-15 ᱨᱮ ᱠᱟᱹᱢᱤ ᱟᱠᱟᱱᱟ᱾ ᱯᱚᱧᱪᱟᱭᱮᱛ ᱯᱷᱟᱱᱰ ᱫᱚ ᱠᱚ ᱵᱮᱱᱟᱣ ᱟᱠᱟᱫ 13 ᱛᱟᱹᱨᱤᱠᱷ ᱵᱳᱨᱰ, ᱟᱨ ᱚᱱᱟ ᱛᱟᱭᱚᱢ ᱨᱮ ᱡᱤᱭᱳ ᱴᱮᱜᱽ ᱟᱠᱟᱱᱟ 15 ᱛᱟᱹᱨᱤᱠᱷ, 13 ᱛᱟᱹᱨᱤᱠᱷ ᱵᱳᱨᱰ ᱵᱮᱱᱟᱣ ᱠᱟᱛᱮ 15 ᱛᱟᱹᱨᱤᱠᱷ ᱡᱤᱭᱳ ᱴᱮᱜᱽ ᱟᱠᱟᱱᱟ᱾ ᱟᱨ ᱟᱞᱮ ᱫᱚᱞᱮ ᱵᱟᱲᱟᱭᱟ ᱱᱚᱣᱟ ᱫᱚ ᱱᱟᱜ ᱟᱨᱦᱚᱸ ᱛᱟᱭᱚᱢ ᱛᱮ ᱠᱟᱹᱢᱤ ᱦᱩᱭᱩᱜᱼᱟ ᱯᱟᱞᱮᱱ, ᱱᱚᱣᱟ ᱫᱚ ᱵᱟᱝ ᱥᱟᱠᱥᱮᱥ ᱟᱠᱟᱱᱟ᱾ ᱚᱱᱟ ᱤᱫᱤ ᱠᱟᱛᱮ ᱟᱞᱮ ᱫᱚᱞᱮ ᱢᱮᱱᱮᱫᱼᱟ ᱛᱟᱺᱜᱤ ᱨᱮ ᱢᱮᱱᱟᱜ ᱞᱮᱭᱟ᱾ ᱟᱞᱮ ᱢᱟᱞᱮ ᱵᱟᱲᱟᱭᱟ ᱡᱟᱣᱜᱮ ᱢᱟᱲᱟᱝ ᱨᱮ ᱵᱳᱨᱰ ᱦᱩᱭᱩᱜᱼᱟ, ᱚᱱᱟ ᱛᱟᱭᱚᱢ ᱛᱮ ᱠᱟᱹᱢᱤ ᱦᱩᱭᱩᱜᱼᱟ᱾ ᱟᱫᱚ ᱚᱱᱟ ᱤᱫᱤ ᱠᱟᱛᱮ ᱟᱞᱮ ᱫᱚ ᱱᱚᱣᱟ ᱜᱮᱞᱮ ᱠᱷᱚᱡᱚᱜ ᱠᱟᱱᱟ, ᱡᱟᱦᱟᱸᱭ ᱠᱚ ᱵᱷᱩᱞ ᱟᱠᱟᱫ, ᱵᱷᱩᱞ ᱨᱮᱭᱟᱜ ᱫᱚ ᱟᱠᱚ ᱫᱚᱱᱰᱚ ᱱᱤᱦᱟᱹᱛᱤ ᱧᱟᱢ ᱫᱚᱨᱠᱟᱨ ᱜᱮ᱾ ᱟᱨ ᱚᱱᱟ ᱛᱟᱭᱚᱢ ᱢᱟᱲᱟᱝ ᱥᱮᱫ ᱠᱟᱹᱢᱤ ᱪᱟᱞᱟᱜᱼᱟ᱾ ᱟᱞᱮ ᱫᱚ ᱱᱤᱛᱚᱜ ᱞᱮ ᱠᱷᱚᱡᱚᱜ ᱠᱟᱱᱟ, ᱡᱟᱦᱟᱸᱭ ᱠᱤᱱ ᱵᱷᱩᱞ ᱟᱠᱟᱫ, ᱩᱱᱠᱤᱱ ᱡᱮᱥ ᱚᱰᱚᱠ ᱠᱟᱛᱮ, ᱱᱟᱣᱟ ᱠᱚ, ᱩᱱᱠᱤᱱᱟᱜ ᱚᱰᱟᱨ ᱠᱮᱱᱥᱮᱞ ᱠᱟᱛᱮ, ᱱᱟᱣᱟᱱ ᱠᱚ ᱚᱸᱰᱮ ᱵᱟᱦᱟᱞᱤ ᱠᱟᱛᱮ ᱢᱟᱲᱟᱝ ᱥᱮᱫ ᱠᱟᱹᱢᱤ ᱪᱟᱞᱟᱜᱼᱟ᱾ ସିନେରୀ ଅଛି ଭଲ, ତ କେମିତି କାମ ହେଇପାରିବ ବହୁତ ଜିନିଷ। କାରଣ ଆଜି ପର୍ଯ୍ୟନ୍ତ ତମର 10-15 ବର୍ଷ ହେଲା ହଉନଥିଲା ନା। ଆପଣ ଦେଖନ୍ତୁ, ଆମର ଏଇ ସାହିଟା କେତେ ଦିନର ହବ ଏଠି? କେତେ ବର୍ଷ? ବହୁତ ଦିନ ହେଲାଣି। ଦେଖନ୍ତୁ, ଏତେ ବର୍ଷ ହେଲାଣି କିଛି ବର୍ତ୍ତମାନ ହେଇନି, ହେଇପାରୁନଥିଲା। ଏବେ ଷ୍ଟାର୍ଟ ହେଇଗଲା। ପ୍ରଶାସନ ଆପଣମାନଙ୍କ ସାଙ୍ଗରେ ଅଛି, ଖାଲି ଆପଣ ପ୍ରଶାସନ ସାଙ୍ଗରେ ରହିଗଲେ ହେଲା। ତମର ଏକ୍ସଟ୍ରା କାମ ଅଛି, ଆମକୁ କୁହ, ଆମେ କାମ କରିଦେବୁ। ତମେ ଯଦି ତାହେଲେ ଡିଷ୍ଟର୍ବାନ୍ସ ତିଆରି କରିବ, ତମରି ଲୋକ ପାଇ କିଛି ଫାଇଦା ପାଇବେନି। ସେଇଟା ଆମେ ଯଦି କହିବୁ ନା, ଆପଣ କେମିତି ଜାଣିବେ କି ଏଠି ଆପଣମାନେ ଆମକୁ ଟିକେ ସହଯୋଗ କରିବେ, ଯୋଉ କାମଟା ହବ ଆମେ ସହଯୋଗ କରିବୁ। ଯୋଉଟା ହେଇପାରୁନାହିଁ, ଆପଣ ତ ସେଥିପାଇଁ ଅଛନ୍ତି। ଯୋଉଟା ହେଇପାରୁନାହିଁ, କେମିତି କଲେ ହବ, ଆପଣମାନେ ଆମକୁ କହିବା ଦରକାର ହେଲା। ସେମିତି ହେଲେ ଆମେ ସେଇ ଅନୁସାରେ ଆମେ କରିବୁ ସବୁ କାମ। ᱛᱟᱹᱞᱤᱧ ᱫᱚ ᱡᱚᱵᱟ ᱥᱚᱨᱮᱱ᱾ ᱟᱹᱞᱤᱧ ᱫᱚ ᱱᱚᱰᱮ ᱞᱤᱧ ᱠᱟᱹᱢᱤ ᱠᱟᱱᱟ ᱱᱟᱦᱟᱜ, ᱰᱤᱵᱟᱹ ᱠᱚᱪᱟ ᱨᱮ᱾ ᱤᱱᱟᱹ ᱠᱷᱟᱱ ᱱᱚᱰᱮ ᱟᱦᱟᱨ ᱠᱟᱹᱢᱤ ᱠᱚ ᱦᱩᱭᱩᱜ ᱠᱟᱱᱟ, ᱠᱩᱧ ᱠᱟᱹᱢᱤ ᱠᱚ, ᱧᱩ ᱫᱟᱜ ᱛᱟᱠᱚ ᱥᱩᱵᱤᱫᱷᱟ ᱛᱟᱞᱮ ᱵᱟᱹᱪᱩᱜ ᱛᱮ, ᱚᱱᱟᱛᱮ ᱠᱩᱧ ᱠᱚᱞᱮ ᱥᱚᱨᱠᱟᱨ ᱯᱟᱦᱴᱟ ᱠᱷᱚᱱ ᱦᱮᱡ ᱟᱠᱟᱱ, ᱚᱱᱟ ᱠᱚᱞᱮ ᱵᱮᱱᱟᱣᱮᱫᱼᱟ᱾ ᱟᱨ ᱚᱱᱠᱟᱜᱮ ᱟᱦᱟᱨ ᱠᱚᱦᱚᱸ ᱞᱮ ᱛᱮᱭᱟᱨᱮᱜᱼᱟ, ᱟᱨ ᱰᱟᱦᱟᱨ ᱠᱚ ᱛᱮᱭᱟᱨᱚᱜ ᱠᱟᱱᱟ, ᱟᱨ ᱚᱱᱠᱟᱜᱮ ᱟᱞᱮ ᱥᱩᱵᱤᱫᱷᱟ ᱞᱮ ᱧᱟᱢ ᱠᱟᱱᱟ᱾ ᱚᱝᱜᱚᱱᱵᱟᱲᱤ ᱥᱠᱩᱞ ᱠᱚ, ᱥᱠᱩᱞ ᱚᱲᱟᱜ ᱠᱚ, ᱠᱟᱹᱡ ᱠᱟᱹᱡ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚ ᱚᱠᱟ ᱨᱮᱞᱮ ᱵᱷᱮᱡᱟ ᱠᱚᱣᱟ? ᱡᱟᱹᱯᱩᱫ ᱫᱤᱱ ᱨᱮ ᱦᱮᱡ ᱥᱮᱱ ᱦᱚᱸ ᱵᱟᱠᱚ ᱫᱟᱲᱮᱭᱟᱜᱼᱟ᱾ ᱟᱞᱮ ᱢᱟᱞᱮ ᱠᱟᱹᱢᱤᱭᱟ ᱟᱭᱳ ᱦᱚᱲ ᱠᱚᱢᱟ, ᱟᱨ ᱩᱱᱠᱩ ᱛᱤᱨᱮᱞᱮ ᱤᱫᱤ ᱟᱹᱜᱩ ᱠᱚᱣᱟ? ᱚᱱᱟ ᱠᱷᱟᱹᱛᱤᱨ ᱟᱞᱮ ᱦᱚᱸᱞᱮ ᱢᱮᱱᱮᱫᱼᱟ, ᱰᱟᱦᱟᱨ ᱠᱚ ᱛᱮᱭᱟᱨ ᱞᱮᱱᱠᱷᱟᱱ ᱟᱞᱮ ᱦᱚᱸ ᱦᱚᱲ ᱨᱮᱱ ᱜᱤᱫᱽᱨᱟᱹ ᱞᱮᱠᱟᱜᱮ ᱟᱹᱛᱩ ᱥᱠᱩᱞ ᱨᱮᱞᱮ ᱚᱞ ᱦᱚᱪᱚ ᱠᱚᱣᱟ᱾ ᱚᱱᱟ ᱞᱟᱹᱜᱤᱫ ᱟᱞᱮ ᱦᱚᱸ ᱦᱚᱲ ᱞᱮᱠᱟ ᱥᱩᱵᱤᱫᱷᱟ ᱥᱚᱨᱠᱟᱨ ᱯᱟᱦᱴᱟ ᱥᱮᱫ ᱠᱷᱚᱱ ᱞᱮ ᱧᱟᱢ ᱠᱟᱱ᱾ ᱟᱞᱮ ᱫᱚ ᱞᱮᱵᱚᱨ ᱛᱮᱜᱮ ᱞᱮ ᱠᱟᱹᱢᱤ ᱠᱟᱱᱟ, ᱮᱛᱚᱦᱚᱵ ᱠᱷᱚᱱ ᱜᱮ ᱞᱮᱵᱚᱨ ᱛᱮᱜᱮ ᱞᱮ ᱠᱟᱹᱢᱤ ᱠᱟᱱᱟ᱾ ᱢᱟᱨᱟᱝ ᱢᱟᱨᱟᱝ ᱫᱷᱤᱨᱤ ᱠᱚ ᱢᱮᱱᱟᱜᱼᱟ, ᱟᱨᱦᱚᱸ ᱚᱱᱟ ᱥᱟᱶᱛᱮ ᱫᱟᱨᱮ ᱠᱚ ᱛᱟᱞᱟ ᱠᱚᱨᱮ ᱛᱟᱦᱮᱸ ᱠᱟᱱᱟ, ᱟᱦᱟᱨ ᱛᱟᱞᱟᱨᱮ᱾ ᱮᱱᱠᱷᱟᱱ ᱰᱟᱹᱨ ᱢᱟ ᱠᱟᱹᱡ ᱠᱟᱹᱡ ᱠᱚ ᱢᱟᱜ ᱠᱮᱜᱼᱟ, ᱤᱱᱟᱹ ᱰᱷᱩᱱᱴᱩᱨ ᱠᱚᱢᱟ ᱵᱟᱞᱮ ᱪᱷᱟᱲᱟ ᱫᱟᱲᱮᱭᱟᱜ ᱠᱟᱱᱟ᱾ ᱤᱱᱟᱹ ᱠᱷᱟᱱ ᱞᱮᱵᱚᱨ ᱠᱚ ᱡᱚᱛᱚᱭ ᱜᱟᱞᱢᱟᱨᱟᱣ ᱠᱮᱫ ᱞᱮ, ᱩᱱᱤ ᱡᱟᱦᱟᱸᱭ ᱵᱟᱹᱵᱩᱭ ᱠᱟᱹᱢᱤ ᱠᱟᱱᱟ ᱱᱟᱦᱟᱜ, ᱩᱱᱤ ᱢᱮᱱᱟᱭ, "ᱱᱚᱣᱟ ᱠᱚᱯᱮ ᱫᱟᱲᱮᱭᱟᱜᱼᱟ ᱥᱮ ᱵᱟᱝᱟ?" ᱟᱫᱚ ᱞᱮᱵᱚᱨ ᱠᱚ ᱡᱚᱛᱚ ᱜᱮᱞᱮ ᱢᱮᱱ ᱠᱮᱜᱼᱟ, "ᱱᱚᱣᱟ ᱢᱟ ᱩᱱᱟᱹᱜ ᱢᱟᱨᱟᱝ ᱢᱟᱨᱟᱝᱟ, ᱱᱚᱣᱟ ᱠᱚᱫᱚ ᱵᱟᱞᱮ ᱫᱟᱲᱮᱭᱟᱜᱼᱟ, ᱛᱚᱵᱮ ᱠᱟᱹᱡ ᱫᱷᱟᱨᱟ ᱫᱚᱵᱚᱱ ᱞᱟᱜᱟᱣ ᱜᱮᱭᱟ᱾" ᱚᱱᱠᱟ ᱠᱮᱜᱼᱟ ᱞᱮ᱾ ᱫᱷᱤᱨᱤ ᱠᱚ ᱢᱮᱱᱟᱜᱼᱟ, ᱫᱟᱨᱮ ᱠᱚ ᱢᱮᱱᱟᱜᱼᱟ, ᱟᱨ ᱯᱷᱮᱨ ᱱᱟᱥᱮ ᱜᱟᱹᱦᱤᱨᱚᱜ ᱠᱟᱱᱟ ᱟᱦᱟᱨ ᱦᱚᱸ, ᱮᱱᱠᱷᱟᱱ ᱛᱤᱱᱟᱹᱜ ᱵᱤᱱ ᱫᱤᱯᱤᱞ ᱠᱟᱛᱮ ᱛᱤᱱᱟᱹᱜ ᱵᱤᱱ ᱨᱟᱠᱟᱵᱼᱟ ᱫᱟᱲᱟᱝ ᱨᱮ? ᱚᱱᱟ ᱦᱤᱥᱟᱹᱵ ᱛᱮ ᱠᱟᱹᱡ ᱫᱷᱟᱨᱟ ᱜᱮᱞᱮ ᱞᱟᱜᱟᱣ ᱟᱠᱟᱫᱼᱟ, ᱡᱮᱢᱚᱱ ᱚᱱᱟ ᱫᱷᱤᱨᱤ ᱠᱚ ᱟᱨ ᱫᱟᱨᱮ ᱠᱚ ᱠᱟᱹᱡ ᱥᱟᱦᱟ ᱧᱚᱜᱚᱜ ᱢᱟ, ᱚᱱᱟ ᱦᱤᱥᱟᱹᱵ ᱛᱮ ᱞᱮ ᱞᱟᱜᱟᱣ ᱠᱮᱜᱼᱟ᱾ ᱠᱟᱹᱢᱤ ᱞᱟᱹᱜᱤᱫ ᱛᱮ ᱟᱯᱮᱭᱟᱜ ᱠᱩᱲᱟᱹᱭ ᱛᱤᱱᱟᱹᱜ ᱥᱚᱨᱠᱟᱨ ᱯᱟᱦᱴᱟ ᱠᱷᱚᱱ ᱯᱮ ᱧᱟᱢᱟ? ᱟᱞᱮ ᱫᱚ 222 ᱞᱮ ᱧᱟᱢᱮᱜᱼᱟ᱾ ᱯᱩᱭᱥᱟᱹ ᱧᱟᱢ ᱠᱚᱨᱮ ᱡᱟᱦᱟᱱᱟᱜ ᱚᱥᱩᱵᱤᱫᱷᱟ ᱵᱟᱝ ᱦᱩᱭᱩᱜ ᱠᱟᱱᱟ? ᱵᱟᱝ ᱜᱮ, ᱚᱥᱩᱵᱤᱫᱷᱟ ᱠᱚᱫᱚ ᱵᱟᱭ ᱦᱩᱭ ᱟᱠᱟᱱ ᱛᱟᱞᱮᱭᱟ᱾ ᱡᱤᱥᱤᱯᱤ ᱢᱮᱥᱤᱱ ᱫᱚ ᱟᱞᱮ ᱡᱟᱦᱟᱸ ᱵᱟᱞᱮ ᱫᱟᱲᱮᱭᱟᱜ ᱠᱟᱱᱟ, ᱚᱱᱟ ᱦᱤᱥᱟᱹᱵ ᱛᱮ ᱡᱤᱥᱤᱯᱤ ᱠᱟᱹᱢᱤ ᱫᱚᱞᱮ ᱠᱟᱹᱢᱤ ᱦᱚᱪᱚ ᱟᱠᱟᱫᱼᱟ᱾ ᱟᱞᱮ ᱢᱮᱱ ᱠᱟᱛᱮᱱ ᱜᱮ ᱚᱱᱟ ᱫᱚᱭ ᱠᱟᱹᱢᱤ ᱟᱠᱟᱫᱼᱟ᱾ ᱟᱞᱮ ᱵᱟᱞᱮ ᱫᱟᱲᱮᱭᱟᱜ ᱠᱟᱱᱟ ᱫᱷᱤᱨᱤ ᱠᱚ, ᱫᱟᱨᱮ ᱠᱚ, ᱚᱱᱟ ᱞᱟᱹᱜᱤᱫ ᱚᱱᱟ ᱫᱚᱞᱮ ᱠᱟᱹᱢᱤ ᱦᱚᱪᱚ ᱟᱠᱟᱫᱮᱭᱟ᱾ ᱢᱤᱫ ᱫᱤᱱ ᱨᱮ ᱛᱤᱱᱟᱹᱜ ᱠᱟᱛᱮ ᱠᱩᱲᱟᱹᱭ ᱯᱮ ᱧᱟᱢᱮᱫᱼᱟ? 222 ᱠᱟᱛᱮᱱ᱾ ᱠᱩᱲᱟᱹᱭ ᱧᱟᱢ ᱨᱮ ᱡᱟᱦᱟᱱᱟᱜ ᱚᱥᱩᱵᱤᱫᱷᱟ ᱫᱚ? ᱵᱟᱝ ᱜᱮ, ᱵᱟᱞᱮ ᱚᱥᱩᱵᱤᱫᱷᱟᱜ ᱠᱟᱱᱟ ᱤᱱᱟᱹ ᱞᱟᱹᱜᱤᱫ ᱫᱚ᱾ ᱟᱯᱮ ᱟᱹᱛᱩ ᱴᱚᱞᱟ ᱨᱮ ᱟᱨ ᱪᱮᱫ ᱠᱚ ᱠᱟᱹᱢᱤ ᱦᱚᱨᱟ ᱦᱩᱭ ᱞᱮᱱᱠᱷᱟᱱ ᱟᱯᱮ ᱵᱮᱥ ᱯᱮ ᱵᱩᱡᱷᱟᱹᱣᱟ? ᱪᱮᱫ ᱠᱚᱯᱮ ᱠᱷᱚᱡᱚᱜ ᱠᱟᱱᱟ ᱥᱚᱨᱠᱟᱨ ᱴᱷᱮᱱ ᱠᱷᱚᱱ? ᱱᱤᱛᱚᱜ ᱫᱚ ᱢᱟᱱᱮ ᱪᱮᱫ ᱯᱮ ᱧᱟᱢ ᱠᱟᱱᱟ ᱟᱯᱮ? ᱱᱤᱛᱚᱝ ᱫᱚ ᱱᱟᱦᱟᱜ ᱠᱚᱲ ᱠᱚ ᱦᱩᱱᱟᱹᱝ, ᱥᱠᱩᱞ, ᱚᱝᱜᱚᱱᱵᱟᱲᱤ, ᱤᱱᱟᱹ ᱠᱚᱞᱮ ᱧᱟᱢ ᱠᱟᱱᱟ᱾ ᱟᱯᱮ ᱟᱹᱛᱩ ᱴᱚᱞᱟ ᱛᱮ ᱟᱥᱟ ᱚᱝᱜᱚᱱᱵᱟᱲᱤ ᱠᱚ ᱦᱤᱡᱩᱜ ᱠᱟᱱᱟ? ᱱᱚᱰᱮ ᱫᱚ ᱩᱱᱫᱤᱱ ᱫᱚ ᱵᱟᱠᱚ ᱦᱮᱡ ᱫᱟᱲᱮᱭᱟᱜ ᱠᱟᱱ ᱛᱟᱦᱮᱱᱚᱜ᱾ ᱪᱮᱫ ᱦᱚᱸ ᱵᱟᱝ᱾ ᱰᱟᱠᱛᱚᱨ ᱥᱩᱵᱤᱫᱷᱟ ᱯᱮ ᱧᱟᱢᱮᱫᱼᱟ ᱨᱩᱣᱟᱹ ᱦᱟᱹᱥᱩ ᱵᱮᱲᱟ? ᱦᱚᱸ, ᱱᱤᱛᱚᱝ ᱫᱚ ᱥᱩᱵᱤᱫᱷᱟᱜ ᱠᱟᱱᱟ ᱡᱚᱛᱚᱣᱟᱜ ᱜᱮ᱾ ᱦᱚᱨ ᱞᱮ ᱵᱮᱱᱟᱣ ᱟᱠᱟᱫ ᱠᱷᱚᱱ ᱦᱟᱸᱜ ᱱᱤᱛᱚᱜ ᱞᱮ ᱥᱩᱵᱤᱫᱷᱟᱜ ᱠᱟᱱᱟ, ᱢᱟᱲᱟᱝ ᱫᱚᱞᱮ ᱚᱥᱩᱵᱤᱫᱷᱟ ᱜᱮᱭᱟ ᱛᱟᱦᱮᱱᱚᱜ᱾ ᱵᱟᱝ, ᱧᱮᱞ ᱵᱤᱱ, MGNREGA ᱛᱮ ᱡᱟᱦᱟᱸ ᱛᱤᱱᱟᱹᱜ ᱠᱟᱹᱢᱤ ᱠᱟᱱᱟ, ᱚᱱᱟ ᱫᱚ ᱡᱮᱥᱤᱯᱤ ᱫᱚ ᱵᱟᱭ ᱞᱟᱜᱟᱣ ᱟᱠᱟᱱᱟ᱾ ᱡᱮᱥᱤᱯᱤ ᱞᱟᱜᱟᱣ ᱞᱟᱹᱜᱤᱫ ᱫᱚ ᱱᱚᱰᱮ ᱟᱹᱛᱩ ᱦᱚᱲ ᱟᱹᱞᱤᱧ ᱴᱷᱮᱱ ᱯᱤᱴᱤᱥᱚᱱ ᱠᱚ ᱮᱢ ᱠᱮᱜᱼᱟ ᱠᱚ᱾ ᱚᱱᱟ ᱵᱷᱤᱛᱤᱨ ᱨᱮ ᱟᱹᱞᱤᱧ ᱡᱤᱯᱤ ᱯᱷᱚᱸᱰ ᱠᱷᱚᱱ ᱯᱩᱭᱥᱟᱹ ᱠᱤᱪᱷᱩ ᱛᱟᱦᱮᱸ ᱠᱟᱱᱟ, ᱚᱱᱟ ᱠᱷᱚᱱ ᱟᱹᱞᱤᱧ ᱨᱮᱠᱚᱨᱰ ᱞᱤᱧ ᱵᱮᱱᱟᱣᱟᱫ ᱠᱚᱛᱮ ᱡᱮᱥᱤᱯᱤ ᱛᱮ ᱞᱟ ᱫᱚᱠᱚ ᱞᱟ ᱟᱠᱟᱜᱼᱟ᱾ ᱟᱹᱞᱤᱧ ᱱᱤᱭᱟᱹ ᱞᱤᱧ ᱢᱮᱱ ᱫᱟᱲᱮᱭᱟᱜ ᱠᱟᱱᱟ, ᱡᱮᱦᱮᱛᱩ ᱟᱹᱛᱩ ᱨᱮᱱ ᱯᱤᱴᱤᱥᱚᱱ ᱠᱚ ᱮᱢᱟᱫ ᱞᱤᱧ ᱛᱟᱦᱮᱱᱚᱜ, ᱚᱱᱟ ᱦᱤᱥᱟᱹᱵ ᱛᱮ ᱟᱹᱞᱤᱧ ᱞᱤᱧ ᱠᱷᱩᱞᱟᱹᱣ ᱟᱠᱟᱫ ᱜᱮᱭᱟ ᱨᱮᱠᱚᱨᱰ᱾ ᱟᱹᱞᱤᱧ ᱱᱚᱣᱟ ᱞᱤᱧ ᱢᱮᱱᱟ ᱡᱮ ᱰᱤᱵᱟᱹ ᱠᱚᱪᱟ ᱨᱮ ᱱᱩᱱᱟᱹᱜ ᱚᱵᱚᱥᱛᱷᱟ ᱨᱮ ᱢᱤᱫᱴᱟᱝ ᱟᱹᱛᱩ ᱛᱟᱦᱮᱸ ᱠᱟᱱᱟ, ᱢᱮᱱᱟᱜ ᱜᱮᱭᱟ ᱟᱹᱛᱩ ᱦᱚᱸ, ᱚᱱᱟᱨᱮ ᱠᱷᱟᱲᱭᱟ ᱠᱚ ᱛᱟᱦᱮᱸ ᱠᱟᱱᱟ, ᱚᱸᱰᱮ ᱩᱱᱟᱹᱜ ᱚᱥᱩᱵᱤᱫᱷᱟ ᱨᱮ ᱢᱮᱱᱟᱜ ᱠᱚᱣᱟ, ᱡᱮᱦᱮᱛᱩ ᱩᱱᱠᱩ ᱱᱚᱣᱟ ᱥᱩᱵᱤᱫᱷᱟ ᱪᱮᱫ ᱦᱚᱸ ᱵᱟᱠᱚ ᱧᱟᱢ ᱫᱟᱲᱮᱭᱟᱜ ᱠᱟᱱᱟ᱾ ᱟᱫᱚ ᱱᱤᱛᱚᱜ ᱩᱱᱟᱹᱜ ᱜᱟᱱ ᱥᱚᱨᱯᱚᱧᱪ ᱠᱚ ᱪᱟᱞᱟᱣᱮᱱ ᱜᱮᱭᱟ, ᱫᱤᱨᱜᱷᱚ ᱵᱚᱨᱥᱚ ᱦᱟᱹᱨᱤᱡ ᱱᱤᱛᱚᱜ ᱦᱟᱹᱨᱤᱡ ᱛᱮ ᱵᱟᱠᱚ ᱵᱮᱱᱟᱣ ᱫᱟᱲᱮ ᱟᱠᱟᱣᱫᱟ᱾ ᱟᱫᱚ ᱟᱹᱞᱤᱧ ᱡᱟᱦᱟᱸ ᱞᱤᱧ ᱢᱚᱛᱟᱢᱚᱛ ᱠᱮᱜᱼᱟ ᱡᱮ ᱵᱟᱝ ᱱᱚᱰᱮ ᱦᱚᱸ ᱢᱤᱫᱴᱤᱡ ᱯᱨᱚᱡᱮᱠᱴ ᱯᱚᱠᱟᱣ ᱦᱩᱭᱩᱜᱼᱟ, ᱯᱚᱠᱟᱣ ᱠᱟᱛᱮ ᱠᱤᱪᱷᱤ ᱟᱠᱚ ᱦᱚᱸ ᱚᱱᱟ ᱨᱮᱱᱟᱜ ᱠᱤᱪᱷᱤ ᱥᱩᱵᱤᱫᱷᱟ ᱠᱚ ᱧᱟᱢ ᱫᱟᱲᱮᱭᱟᱜ ᱢᱟ᱾ ᱟᱫᱚ ᱱᱤᱱᱟᱹᱜ ᱜᱮ ᱟᱹᱞᱤᱧ ᱢᱮᱛᱟ ᱠᱚᱣᱟ ᱞᱤᱧ ᱯᱚᱧᱪᱟᱭᱮᱛ ᱵᱟᱥᱤ ᱠᱚ ᱠᱤ ᱟᱨᱚ ᱡᱟᱦᱟᱸ ᱠᱚᱞᱤᱧ ᱢᱮᱛᱟ ᱠᱚᱣᱟ ᱡᱮ ᱡᱟᱦᱟᱸ ᱛᱤᱱᱟᱹᱜ ᱠᱟᱹᱢᱤᱜ ᱠᱟᱱᱟ ᱚᱱᱟ ᱩᱱᱠᱩ ᱥᱩᱵᱤᱫᱷᱟ ᱠᱚ ᱧᱟᱢ ᱢᱟ, ᱟᱨ ᱱᱚᱣᱟ ᱠᱟᱹᱢᱤ ᱨᱮ ᱡᱟᱦᱟᱸᱭ ᱵᱟᱫᱷᱟ ᱵᱤᱜᱷᱱᱚ ᱟᱞᱚ ᱠᱚ ᱮᱢ ᱢᱟ᱾ ᱡᱩᱫᱤ ᱱᱚᱣᱟ ᱱᱚᱝᱠᱟ ᱵᱟᱫᱷᱟ ᱵᱤᱜᱷᱱᱚ ᱮᱢᱟ ᱠᱚ, ᱤᱱᱟᱹᱠᱷᱟᱱ ᱱᱚᱣᱟ ᱰᱮᱵᱷᱞᱚᱯ ᱞᱟᱹᱜᱤᱫ ᱛᱮ ᱟᱹᱰᱤ ᱡᱳᱨ ᱠᱚ ᱚᱥᱩᱵᱤᱫᱷᱟᱜᱼᱟ ᱚᱱᱟ ᱴᱚᱞᱟ ᱨᱮᱱ, ᱚᱱᱟ ᱟᱹᱛᱩ ᱨᱮᱱ᱾ ᱚᱸᱰᱮ ᱰᱮᱵᱷᱞᱚᱯᱢᱮᱱᱴ ᱠᱟᱹᱢᱤ ᱞᱟᱹᱜᱤᱫ ᱛᱮ ᱟᱨ ᱪᱮᱫ ᱪᱮᱫ ᱠᱩᱠᱢᱩ ᱚᱱᱠᱟ ᱵᱤᱱ ᱧᱮᱞ ᱟᱠᱟᱫ ᱠᱚ ᱞᱟᱹᱜᱤᱫ ᱛᱮ? ᱚᱱᱟ ᱰᱤᱵᱟᱹ ᱠᱚᱪᱟ ᱨᱮ ᱚᱱᱠᱟᱱ ᱰᱮᱵᱷᱞᱚᱯᱢᱮᱱᱴ ᱠᱩᱠᱢᱩ ᱞᱤᱧ ᱮᱢ ᱟᱠᱟᱫᱼᱟ, ᱡᱮᱦᱮᱛᱩ ᱩᱱᱟᱹᱜ ᱥᱮᱫᱟᱭ ᱠᱷᱚᱱ ᱚᱥᱩᱵᱤᱫᱷᱟ ᱨᱮ ᱢᱮᱱᱟᱜ ᱟᱹᱜᱩ ᱟᱠᱟᱫ ᱠᱚᱣᱟ, ᱚᱸᱰᱮ ᱱᱟᱯᱟᱭ ᱱᱟᱯᱟᱭ ᱡᱟᱭᱜᱟ ᱢᱮᱱᱟᱜᱼᱟ, ᱥᱤᱱᱟᱨᱤ ᱞᱮᱠᱟᱱ ᱡᱟᱭᱜᱟ ᱦᱚᱸ ᱢᱮᱱᱟᱜᱼᱟ, ᱚᱸᱰᱮ ᱱᱟᱯᱟᱭ ᱱᱟᱯᱟᱭ ᱵᱚᱜᱤᱪᱟ ᱦᱚᱸᱵᱚᱱ ᱵᱮᱱᱟᱣ ᱫᱟᱲᱮᱭᱟᱜᱼᱟ, ᱠᱤ ᱟᱨᱦᱚᱸ ᱚᱱᱠᱟ ᱱᱟᱯᱟᱭ ᱱᱟᱯᱟᱭ MGNREGA ᱛᱮ ᱢᱮᱱᱟᱜᱼᱟ, ᱚᱱᱟ ᱦᱚᱸᱵᱚᱱ ᱵᱮᱱᱟᱣ ᱫᱟᱲᱮᱭᱟᱜᱼᱟ᱾ ᱱᱤᱛᱚᱜ ᱚᱸᱰᱮ ᱩᱱᱟᱹᱜ ᱚᱥᱩᱵᱤᱫᱷᱟ ᱨᱮ ᱢᱮᱱᱟᱜ ᱠᱚᱣᱟ, ᱧᱮᱞ ᱵᱤᱱ, ᱤᱱᱫᱤᱨᱟ ᱟᱵᱟᱥ ᱦᱚᱸ ᱵᱟᱭ ᱵᱮᱱᱟᱣ ᱫᱟᱲᱮᱭᱟᱜᱚᱜ ᱠᱟᱱᱟ, ᱚᱝᱜᱚᱱᱵᱟᱲᱤ ᱦᱚᱸ ᱱᱤᱛᱚᱝ ᱵᱟᱭ ᱵᱮᱱᱟᱣ ᱠᱟᱱᱟ, ᱚᱱᱠᱟ ᱫᱟᱨᱮ ᱵᱩᱴᱟᱹ ᱠᱚᱨᱮ ᱜᱤᱫᱽᱨᱟᱹ ᱠᱚᱠᱚ ᱯᱟᱲᱦᱟᱜ ᱠᱟᱱᱟ, ᱚᱱᱟ ᱦᱚᱸ ᱵᱮᱱᱟᱣᱼᱟ, ᱤᱱᱫᱤᱨᱟ ᱟᱵᱟᱥ ᱦᱚᱸ ᱵᱮᱱᱟᱣᱼᱟ, ᱚᱝᱜᱚᱱᱵᱟᱲᱤ ᱦᱚᱸᱵᱚᱱ ᱵᱮᱱᱟᱣᱟ, ᱚᱸᱰᱮᱱ ᱠᱚ ᱜᱤᱫᱽᱨᱟᱹ ᱡᱟᱦᱟᱸ ᱞᱮᱠᱟ ᱨᱮᱵᱚᱱ ᱥᱤᱠᱠᱷᱤᱛ ᱠᱚᱣᱟ, ᱥᱤᱠᱠᱷᱤᱛ ᱠᱟᱛᱮ ᱟᱵᱚ ᱱᱟᱛᱮ ᱵᱟᱨᱦᱮ ᱥᱮᱱ ᱵᱚᱱ ᱵᱷᱮᱡᱟ ᱠᱚᱣᱟ ᱚᱞᱚᱜ ᱞᱟᱹᱜᱤᱫ ᱛᱮ᱾ ᱚᱱᱠᱟ ᱦᱤᱥᱟᱹᱵ ᱛᱮ ᱟᱹᱰᱤᱜᱟᱱ ᱰᱮᱵᱷᱞᱚᱯ ᱞᱟᱹᱜᱤᱫ ᱞᱤᱧ ᱟᱥᱟ ᱟᱠᱟᱫᱼᱟ ᱚᱱᱟ ᱰᱤᱵᱟᱹ ᱠᱚᱪᱟ ᱟᱹᱛᱩ ᱨᱮ᱾